ᱜᱩᱰ ᱢᱚᱨᱱᱤᱝ ᱥᱟᱱᱟᱢ ᱠᱚᱜᱮ᱾ ᱛᱚ ᱛᱮᱦᱮᱧ ᱥᱮᱛᱟᱜ ᱥᱮᱛᱟᱜ ᱨᱮ ᱵᱮᱨᱮᱫ ᱵᱟᱲᱟ ᱛᱮ ᱡᱚᱜ ᱡᱷᱟᱲ ᱠᱟᱹᱢᱤ ᱠᱚ ᱱᱟᱦᱟᱜ ᱵᱟᱦᱨᱮ ᱥᱮᱫᱟᱜ ᱫᱚ ᱡᱚᱜ ᱡᱷᱟᱲ ᱪᱟᱵᱟ ᱠᱮᱜ ᱟᱹᱧ᱾ ᱟᱨ ᱚᱲᱟᱜ ᱥᱮᱱ ᱫᱚ ᱱᱟᱦᱟᱜ ᱵᱟᱹᱠᱤ ᱢᱮᱱᱟᱜ ᱜᱮᱭᱟ᱾ ᱛᱚ ᱥᱮᱛᱟᱜ ᱥᱮᱛᱟᱜ ᱨᱮ ᱵᱤᱴᱤ ᱥᱠᱩᱞ ᱵᱷᱮᱡᱟ ᱨᱮᱱᱟᱜ ᱢᱮᱱᱟᱜᱼᱟ, ᱛᱚ ᱥᱠᱩᱞ ᱜᱮ ᱢᱟᱲᱟᱝ ᱩᱱᱤᱧ ᱵᱷᱮᱡᱟᱭ ᱛᱮ ᱡᱚᱜ ᱡᱷᱟᱲ ᱠᱟᱹᱢᱤ ᱠᱚᱫᱚ ᱛᱚᱨᱟᱣ ᱦᱩᱭᱩᱜᱼᱟ᱾ ᱛᱚ ᱨᱩᱢ ᱥᱮᱱ ᱦᱮᱡ ᱟᱛᱮ ᱢᱚᱥᱟᱨᱤ ᱠᱚᱧ ᱨᱟᱲᱟ ᱵᱟᱲᱟ ᱠᱮᱜᱼᱟ᱾ ᱟᱨ ᱵᱤᱴᱤ ᱫᱚ ᱯᱩᱨᱟᱹ ᱯᱚᱸᱥ ᱞᱮᱠᱟᱭ ᱡᱟᱹᱯᱤᱫ ᱟᱠᱟᱱᱟ᱾ ᱟᱨ ᱩᱱᱤ ᱵᱮᱨᱮᱫ ᱫᱚ ᱠᱟᱹᱡ ᱢᱩᱥᱠᱤᱞ ᱜᱮᱭᱟ, ᱥᱚᱠᱛᱚᱭ ᱠᱩᱥᱤᱭᱟᱜᱼᱟ ᱡᱟᱹᱯᱤᱫ ᱫᱚ ᱥᱮᱛᱟᱜ ᱥᱮᱛᱟᱜ ᱫᱚ, ᱟᱨ ᱟᱹᱰᱤ ᱥᱚᱠᱛᱚ ᱡᱟᱹᱯᱤᱫ ᱥᱟᱱᱟᱣᱟ ᱥᱮ᱾ ᱛᱚ ᱵᱤᱴᱤ ᱦᱚᱸᱭ ᱡᱟᱹᱯᱤᱫ ᱠᱟᱜ ᱜᱮᱭᱟ᱾ ᱟᱨ ᱩᱱᱤ ᱠᱟᱹᱡ ᱵᱚᱲᱦᱮ ᱵᱟᱲᱟ ᱠᱟᱛᱮ ᱵᱮᱨᱮᱫ ᱵᱟᱲᱟ ᱦᱩᱭᱩᱜᱼᱟ, ᱠᱟᱹᱡ ᱟᱡ ᱢᱟᱹᱞᱤᱥ ᱵᱟᱲᱟ ᱦᱩᱭᱩᱜᱼᱟ, ᱟᱡ ᱥᱟᱞᱟᱜ ᱠᱟᱹᱡ ᱢᱟᱱᱮ ᱴᱟᱭᱤᱢ ᱠᱟᱹᱡ ᱮᱢ ᱦᱩᱭ ᱟᱭᱟ ᱩᱱᱤ ᱠᱟᱹᱡ᱾ ᱟᱞᱟᱫ ᱫᱩᱞᱟᱹᱲ ᱛᱮ ᱡᱩᱫᱤᱢ ᱵᱮᱨᱮᱫ ᱞᱮᱠᱷᱟᱱ ᱫᱚ ᱵᱮᱨᱮᱫᱚᱜᱼᱟᱭ ᱵᱮᱥ ᱞᱮᱠᱟᱛᱮ, ᱟᱨ ᱵᱟᱝᱠᱷᱟᱱᱮ ᱨᱟᱜᱟᱭ᱾ ᱛᱚ ᱩᱱᱤᱧ ᱵᱮᱨᱮᱫ ᱵᱟᱲᱟ ᱠᱮᱫᱮ ᱛᱮ ᱱᱟᱦᱟᱜ ᱤᱧ ᱵᱨᱚᱥ ᱦᱚᱪᱚᱭᱮ ᱞᱟᱹᱜᱤᱫ᱾ ᱟᱨ ᱚᱱᱠᱟ ᱟᱡ ᱥᱟᱞᱟᱜ ᱡᱩᱫᱤ ᱵᱮᱥ ᱞᱮᱠᱟ ᱠᱷᱤᱞᱰᱩ ᱠᱷᱟᱢᱰᱟ ᱠᱟᱛᱮᱢ ᱵᱮᱨᱮᱫ ᱮ ᱠᱷᱟᱱ ᱫᱚ ᱴᱷᱤᱠ ᱜᱮᱭᱟ᱾ ᱛᱚ ᱢᱟᱹᱞᱤᱥ ᱵᱟᱲᱟ ᱧᱚᱜ ᱠᱟᱭ ᱠᱟᱹᱱᱟᱹᱧ, ᱟᱹᱲᱥᱟᱹ ᱟᱹᱲᱥᱟᱹ ᱫᱷᱟᱨᱟ ᱵᱩᱡᱷᱟᱹᱜᱼᱟ ᱥᱮ, ᱤᱱᱟᱹᱠᱷᱟᱱ ᱫᱚ ᱦᱚᱲᱢᱚ ᱠᱚ ᱜᱤᱛᱤᱡ ᱛᱮ ᱞᱟᱸᱜᱟ ᱠᱚᱜ ᱛᱟᱭᱟ᱾ ᱛᱚ ᱚᱱᱟ ᱠᱚ ᱠᱟᱹᱡ ᱤᱧ ᱚᱛᱟ ᱵᱟᱲᱟ ᱠᱟᱭ ᱠᱟᱱ ᱠᱷᱟᱱ ᱟᱡ ᱦᱚᱸ ᱨᱤᱯᱷᱨᱮᱥ ᱫᱷᱟᱨᱟᱭ ᱵᱩᱡᱷᱟᱹᱣᱟᱭ᱾ ᱟᱨ ᱵᱚᱦᱚᱜ ᱠᱚ ᱠᱟᱹᱡ ᱤᱧ ᱨᱟᱪᱟᱜ ᱵᱟᱲᱟ ᱠᱟᱭ ᱠᱟᱱᱟ᱾ ᱛᱚ ᱜᱤᱛᱤᱡ ᱜᱤᱛᱤᱡ ᱛᱮ ᱟᱹᱰᱤ ᱜᱟᱹᱲᱭᱟᱹ ᱜᱮ ᱵᱩᱡᱷᱟᱹᱜᱼᱟ᱾ ᱟᱨ ᱵᱤᱴᱤ ᱵᱮᱨᱮᱫ ᱵᱟᱲᱟ ᱠᱟᱛᱮ ᱱᱟᱦᱟᱜ ᱱᱩᱭ ᱥᱠᱩᱞ ᱠᱚ ᱵᱷᱮᱡᱟ ᱵᱟᱲᱟ ᱠᱟᱛᱮ ᱱᱟᱦᱟᱜ ᱟᱵᱚᱣᱟᱜ ᱠᱟᱹᱢᱤ ᱠᱚᱫᱚ ᱵᱚᱱ ᱮᱦᱚᱵᱟᱵᱚᱱ ᱛᱮᱦᱮᱧᱟᱜ ᱫᱚ᱾ ᱛᱚ ᱩᱱᱤ ᱢᱟᱲᱟᱝ ᱡᱟᱦᱟᱸ ᱞᱮᱠᱟ ᱯᱩᱨᱟᱹ ᱵᱟᱫᱽᱫᱷᱚ ᱦᱩᱭᱩᱜ ᱜᱮᱭᱟ, ᱜᱤᱫᱽᱨᱟᱹ ᱦᱚᱲ ᱫᱚ ᱤᱱᱠᱟᱹ ᱫᱚᱠᱚ ᱡᱟᱹᱨᱤ ᱜᱮᱭᱟ ᱠᱚ, ᱟᱨ ᱟᱵᱚ ᱦᱚᱸ ᱛᱤᱱᱟᱹᱜ ᱪᱚᱝ ᱵᱚᱱ ᱡᱟᱹᱨᱤ ᱞᱮᱠᱷᱟᱱ ᱜᱤᱫᱽᱨᱟᱹ ᱫᱚ ᱵᱟᱝ ᱞᱟᱹᱭᱚᱜᱚᱜᱼᱟ᱾ ᱛᱚ ᱢᱮᱛᱟᱭ ᱠᱟᱹᱱᱟᱹᱧ, "ᱪᱚᱞᱚ ᱵᱮᱨᱮᱫᱚᱜ ᱢᱮ᱾" ᱩᱱᱤ ᱞᱟᱹᱭᱮᱫᱼᱟ, "ᱤᱧ ᱵᱟᱝ ᱵᱮᱨᱮᱫᱚᱜ ᱟᱹᱧ, ᱵᱟᱝ ᱵᱮᱨᱮᱫᱚᱜ ᱟᱹᱧ᱾" ᱛᱚ ᱟᱡ ᱵᱟᱵᱟ ᱫᱚ ᱥᱳᱯᱷᱟ ᱨᱮ ᱡᱟᱹᱯᱤᱫ ᱞᱮᱫ ᱛᱟᱦᱮᱱ ᱵᱟᱨ ᱥᱮᱱ ᱨᱮ, ᱟᱨ ᱩᱱᱤ ᱵᱷᱤᱱᱟᱹ ᱨᱮ, ᱟᱹᱞᱤᱧ ᱵᱷᱤᱱᱟᱹ ᱨᱮ᱾ ᱛᱚ ᱩᱱᱤᱧ ᱵᱮᱨᱮᱫ ᱠᱮᱫᱮ ᱛᱮ ᱤᱫᱤ ᱠᱮᱫᱮᱭᱟᱹᱧ ᱵᱟᱦᱨᱮ ᱥᱮᱱ ᱟᱨ ᱵᱨᱚᱥ ᱵᱟᱲᱟ ᱦᱚᱪᱚ ᱞᱟᱹᱜᱤᱫ ᱛᱮ᱾ ᱛᱚ ᱢᱟᱱᱮ ᱢᱚᱱ ᱢᱟᱹᱱᱤ ᱧᱚᱜ ᱜᱮᱭᱟ ᱠᱚ ᱥᱮᱛᱟᱜ ᱨᱮ, ᱟᱨ ᱟᱡ ᱪᱮᱫ ᱞᱮᱠᱟᱭ ᱠᱷᱚᱡᱚᱜᱼᱟ ᱚᱱᱠᱟ ᱜᱮ ᱡᱩᱫᱤᱢ ᱠᱚᱨᱟᱣ ᱦᱚᱪᱚᱭᱟᱭ ᱠᱷᱟᱱ ᱫᱚᱭ ᱠᱩᱥᱤᱜ ᱜᱮᱭᱟ᱾ ᱚᱱᱟ ᱪᱤᱠᱟᱹᱛᱮ ᱟᱡ ᱱᱤᱡᱮ ᱛᱮᱜᱮ ᱵᱨᱚᱥ ᱠᱚᱭ ᱟᱬᱜᱚ ᱠᱮᱜᱼᱟᱭ ᱟᱨ ᱵᱨᱚᱥᱚᱜ ᱞᱟᱹᱜᱤᱫ ᱛᱮ ᱢᱟᱱᱮ ᱠᱚᱞᱜᱮᱴ ᱵᱨᱚᱥ ᱛᱮ ᱤᱧᱤᱧ ᱢᱮᱛᱟᱭ ᱠᱟᱱᱟ, "ᱤᱧ ᱞᱟᱜᱟᱣ ᱟᱢᱟ?" ᱟᱡ ᱮ ᱞᱟᱹᱭᱮᱫᱼᱟ, "ᱵᱟᱝ ᱜᱮ, ᱤᱧ ᱜᱤᱧ ᱞᱟᱜᱟᱣᱟ᱾" ᱪᱚᱞᱚ ᱴᱷᱤᱠ ᱜᱮᱭᱟ ᱛᱚᱵᱮ, ᱟᱢᱮᱢ ᱞᱟᱜᱟᱣ ᱠᱮᱫ ᱠᱤ ᱤᱧᱤᱧ ᱞᱟᱜᱟᱣ ᱠᱮᱫ᱾ ᱛᱚ ᱞᱟᱜᱟᱣ ᱵᱟᱲᱟ ᱠᱮᱫ ᱛᱮᱞᱤᱧ ᱟᱫᱚ ᱵᱟᱦᱨᱮ ᱥᱮᱱ ᱜᱤᱧ ᱩᱰᱩᱠ ᱠᱮᱫᱮᱭᱟ, "ᱪᱚᱞᱚ ᱚᱱᱛᱮ ᱨᱮᱜᱮ ᱞᱟᱝ ᱵᱨᱚᱥᱚᱜᱼᱟ᱾" ᱴᱷᱤᱯᱤ ᱠᱟᱜ ᱢᱮ ᱟᱨ ᱫᱚᱦᱚ ᱦᱚᱴᱚ ᱠᱟᱜ ᱢᱮ ᱱᱚᱰᱮ᱾ ᱴᱷᱤᱯᱤ ᱠᱟᱜ ᱢᱮ᱾ ᱦᱮᱸ, ᱱᱚᱣᱟ ᱨᱮᱱᱟᱜ, ᱚᱱᱟ ᱨᱮᱱᱟᱜ ᱟᱢᱟᱜ ᱛᱤ ᱨᱮ ᱴᱷᱤᱯᱤ ᱢᱮ᱾ ᱟᱨ ᱫᱚᱦᱚ ᱦᱚᱴᱚ ᱠᱟᱜ ᱢᱮ᱾ ᱦᱟᱱᱟ ᱦᱟᱸᱰᱮ ᱫᱚᱦᱚ ᱦᱚᱴᱚ ᱠᱟᱜ ᱢᱮ᱾ ᱚᱸᱰᱮ ᱫᱚᱦᱚ ᱦᱚᱴᱚ ᱠᱟᱜ ᱢᱮ᱾ ᱪᱚᱞᱚ᱾ ᱦᱟᱸᱰᱮ ᱫᱟᱜ ᱴᱷᱮᱱ᱾ ᱟᱢ ᱛᱚᱨ ᱫᱮᱞᱟ᱾ ᱫᱮᱞᱟ ᱦᱤᱡᱩᱜ ᱢᱮ, ᱱᱚᱰᱮ ᱦᱤᱡᱩᱜ ᱢᱮ᱾ ᱞᱚᱜᱚᱱ ᱱᱚᱰᱮ᱾ ᱚᱸᱰᱮ ᱦᱟᱛᱟᱨᱚᱜ ᱢᱮ᱾ ᱢᱮᱫᱦᱟ ᱠᱚ ᱟᱹᱨᱩᱵ ᱢᱮ᱾ ᱫᱮ, ᱵᱨᱟᱥ ᱠᱚᱨᱮ ᱫᱮ᱾ ᱢᱚᱪᱟ ᱫᱟᱜ ᱠᱚ ᱛᱤᱧ ᱢᱮ᱾ ᱯᱷᱩᱴᱟᱹᱣ ᱢᱮ᱾ ᱯᱷᱩᱴᱟᱹᱣ ᱜᱚᱫᱚᱜ ᱠᱷᱟᱭ ᱠᱷᱟᱭ᱾ ᱯᱷᱩᱴᱟᱹᱣ ᱢᱮ ᱢᱮᱫᱦᱟ, ᱢᱮᱫᱦᱟ᱾ ᱵᱟᱱᱟᱨ ᱛᱤ ᱛᱮ᱾ ᱦᱮᱸ᱾ ᱦᱮᱸ, ᱦᱩᱭᱱᱟ? ᱚᱱᱟ ᱤᱫᱤ ᱛᱮ᱾ ᱛᱚ ᱵᱨᱟᱥ ᱯᱷᱟᱨᱪᱟ ᱦᱮᱡ ᱵᱟᱲᱟ ᱠᱟᱛᱮ ᱴᱤᱯᱷᱤᱱ ᱨᱮ ᱤᱫᱤ ᱞᱟᱹᱜᱤᱫ ᱫᱚ ᱯᱤᱴᱷᱟᱹᱧ ᱵᱮᱱᱟᱣ ᱟᱫᱮᱭᱟ ᱟᱨ ᱡᱚᱢ ᱞᱟᱹᱜᱤᱫ ᱫᱚ ᱚᱲᱟᱜ ᱨᱮᱫᱚ ᱢᱮᱜᱤᱧ ᱵᱮᱱᱟᱣ ᱟᱫᱮᱭᱟ᱾ ᱛᱚ ᱢᱮᱜᱤ ᱠᱩᱥᱤᱭᱟᱜᱼᱟᱭ ᱟᱨ ᱚᱠᱟ ᱡᱤᱱᱤᱥ ᱟᱡ ᱮ ᱠᱩᱥᱤᱭᱟᱜᱼᱟ ᱚᱱᱟᱢ ᱮᱢᱟᱭ ᱠᱷᱟᱱ ᱫᱚ ᱠᱟᱹᱡ ᱠᱩᱥᱤ ᱠᱩᱥᱤ ᱛᱮ ᱪᱟᱞᱟᱜᱼᱟᱭ᱾ ᱚᱱᱟ ᱪᱤᱠᱟᱹᱛᱮ ᱚᱱᱟᱧ ᱮᱢᱟ ᱫᱮᱭᱟ᱾ ᱟᱫᱚ ᱢᱤᱛᱟᱹᱧ ᱠᱟᱱᱟᱭ, "ᱵᱟᱹᱵᱩ, ᱠᱟᱨᱴᱩᱱᱤᱧ ᱧᱮᱞᱟ᱾" ᱟᱫᱚᱧ ᱢᱮᱛᱟᱭ ᱠᱟᱱᱟ, "ᱠᱟᱨᱴᱩᱱ ᱠᱚ ᱟᱞᱚᱢ ᱧᱮᱞ ᱵᱟᱲᱟᱭᱟ, ᱢᱟᱲᱟᱝ ᱡᱚᱢ ᱞᱮᱢ᱾" ᱟᱨ ᱟᱡ ᱡᱚᱢ ᱡᱚᱢ ᱛᱩᱞᱩᱡ ᱜᱮ ᱤᱧᱤᱧ ᱥᱟᱯᱲᱟᱣ ᱜᱚᱫ ᱠᱟᱫᱮᱭᱟ, ᱪᱮᱫᱟᱜ ᱥᱮ ᱴᱟᱭᱤᱢ ᱠᱚ ᱦᱩᱭ ᱡᱟᱣᱨᱟᱜ ᱠᱟᱱ ᱛᱟᱭ ᱛᱟᱦᱮᱱ᱾ ᱟᱨ ᱥᱮᱛᱟᱜ ᱥᱮᱛᱟᱜ ᱨᱮᱱᱟᱜ ᱵᱟᱦᱨᱮ ᱨᱮᱱᱟᱜ ᱡᱚᱜ ᱡᱷᱟᱲ ᱠᱚ ᱪᱟᱵᱟ ᱵᱟᱲᱟ ᱛᱮ ᱠᱟᱹᱡ ᱞᱮᱴ ᱵᱟᱲᱟ ᱧᱚᱜᱚᱜ ᱜᱮᱭᱟ᱾ ᱟᱨ ᱧᱤᱫᱟᱹ ᱧᱚᱜ ᱨᱮ ᱵᱮᱨᱮᱫ ᱞᱮᱱᱠᱷᱟᱱ ᱫᱚ ᱦᱩᱭᱩᱜ ᱜᱮᱭᱟ, ᱛᱚ ᱱᱮᱛᱟᱨ ᱚᱱᱠᱟ ᱧᱤᱫᱟᱹ ᱨᱮ ᱵᱟᱹᱧ ᱵᱮᱨᱮᱫᱚᱜ ᱠᱟᱱᱟ᱾ ᱟᱨ ᱩᱱᱤ ᱚᱱᱟ ᱛᱚᱞ ᱧᱚᱜ ᱟᱫᱮᱭᱟᱹᱧ ᱠᱚᱯᱲᱟ, ᱪᱮᱫᱟᱜ ᱥᱮ ᱥᱠᱩᱞ ᱰᱨᱮᱥ ᱤᱧ ᱦᱚᱨᱚᱜ ᱟᱠᱟᱫᱮᱭᱟ ᱟᱨ ᱡᱚᱢᱟᱜ ᱮ ᱦᱤᱨᱤᱡᱟᱜ ᱠᱷᱟᱱ ᱫᱚ ᱱᱟᱦᱟᱜ ᱯᱩᱨᱟᱹ ᱵᱚᱨᱵᱟᱫᱚᱜ ᱛᱟᱭᱟ᱾ ᱛᱚ ᱚᱱᱟ ᱪᱤᱠᱟᱹᱛᱮ ᱟᱨ ᱟᱡ ᱡᱚᱢ ᱡᱚᱢ ᱛᱩᱞᱩᱡ ᱜᱮ ᱱᱟᱦᱟᱜ ᱴᱤᱠᱞᱤ ᱠᱚ ᱯᱟᱣᱰᱟᱨ ᱠᱚᱫᱚ ᱱᱟᱦᱟᱜ ᱞᱟᱜᱟᱣ ᱜᱚᱫ ᱟᱭ ᱠᱟᱹᱱᱟᱹᱧ᱾ ᱛᱚ ᱥᱚᱢᱚᱭ ᱠᱚ ᱚᱵᱷᱟᱵᱽ ᱛᱮ ᱤᱱᱠᱟᱹ ᱛᱮᱜᱮ ᱥᱟᱯᱲᱟᱣ ᱦᱩᱭᱩᱜᱼᱟ᱾ ᱟᱨ ᱟᱡ ᱦᱚᱸᱭ ᱯᱟᱹᱨᱠᱟᱹᱣ ᱪᱟᱵᱟ ᱟᱠᱟᱱᱟ, ᱤᱱᱠᱟᱹ ᱜᱤᱧ ᱥᱟᱯᱲᱟᱣᱮᱭᱟ ᱢᱮᱱᱛᱮ ᱵᱟᱲᱟᱭᱟᱭ ᱠᱤ ᱡᱚᱢ ᱦᱚᱸ ᱟᱡ ᱮ ᱪᱷᱩᱴᱟᱹᱣ ᱠᱚᱜᱼᱟᱭ ᱟᱨ ᱤᱧ ᱥᱟᱡᱟᱣ ᱦᱚᱸᱧ ᱥᱟᱡᱟᱣᱮᱭᱟ᱾ ᱟᱨ ᱚᱱᱟ ᱠᱚᱨᱮᱱᱟᱜ ᱫᱚ ᱪᱮᱫ ᱦᱚᱸ ᱡᱷᱚᱧᱡᱚᱴ ᱵᱟᱝᱟ᱾ ᱟᱨ ᱩᱱᱤ ᱫᱚ ᱯᱟᱞᱮᱱ ᱢᱚᱡᱟ ᱜᱮ ᱵᱩᱡᱷᱟᱹᱣᱟᱭ ᱚᱱᱟ ᱠᱚᱫᱚ, ᱠᱤ ᱡᱚᱢ ᱛᱩᱞᱩᱡ ᱠᱚ ᱥᱟᱡᱟᱣᱤᱧ ᱠᱟᱱᱟ ᱠᱚ᱾ ᱟᱨ ᱥᱟᱡᱟᱣ ᱠᱚᱫᱚ ᱟᱹᱰᱤ ᱡᱳᱨᱮ ᱠᱩᱥᱤᱭᱟᱜᱼᱟ ᱩᱱᱤ ᱫᱚ᱾ ᱡᱩᱫᱤ ᱟᱡ ᱥᱚᱡᱚ ᱵᱚᱠᱥ ᱠᱚᱢ ᱮᱢᱟ ᱟᱭᱟ, ᱞᱤᱯᱤᱥᱴᱤᱠ ᱠᱚ ᱮᱢᱟᱱ ᱠᱚ ᱛᱮᱢᱟᱱ ᱠᱚ ᱯᱩᱨᱟᱹᱭ ᱪᱟᱵᱟ ᱜᱚᱫ ᱠᱟᱜ ᱛᱟᱢᱟᱭ ᱢᱤᱫ ᱫᱤᱱ ᱨᱮᱜᱮ, ᱯᱩᱨᱟᱹ ᱜᱚᱴᱟᱭ ᱛᱷᱚᱠᱲᱮ ᱡᱚᱝᱟᱭ, ᱜᱚᱴᱟ ᱢᱮᱠᱟᱯ ᱮ ᱦᱟᱛᱟᱣᱟᱭ, ᱯᱩᱨᱟᱹ ᱵᱮᱥ ᱞᱮᱠᱟᱭ ᱦᱟᱛᱟᱣᱟ᱾ ᱛᱚ ᱚᱱᱮ ᱚᱱᱠᱟᱱ ᱠᱟᱛᱷᱟ ᱠᱟᱱᱟ᱾ ᱟᱨ ᱤᱧᱤᱡ ᱵᱤᱴᱤ ᱜᱮ ᱩᱱᱟᱹᱜ ᱮ ᱥᱟᱡᱟᱜᱼᱟ ᱥᱮ ᱡᱷᱚᱛᱚ ᱦᱚᱲ ᱨᱮᱱ ᱠᱚ ᱥᱟᱡᱟᱜᱼᱟ, ᱚᱱᱟ ᱫᱚ ᱵᱟᱹᱧ ᱵᱟᱲᱟᱭᱟ, ᱠᱤᱱᱛᱩ ᱵᱤᱴᱤ ᱫᱚ ᱥᱟᱡᱟᱣᱟᱜ ᱠᱚᱭ ᱧᱟᱢ ᱠᱷᱟᱱ ᱫᱚ ᱥᱚᱠᱛᱚ ᱱᱮᱞ ᱯᱟᱞᱤᱥ ᱠᱷᱚᱱ ᱮᱦᱚᱵ ᱠᱟᱛᱮ ᱢᱚᱥᱠᱟᱨᱟ ᱠᱚ ᱡᱷᱚᱛᱚᱱᱟᱜ ᱨᱮᱱᱟᱜ ᱞᱟᱜᱟᱣ ᱵᱟᱲᱟᱭᱟᱭ᱾ ᱠᱤᱱᱛᱩ ᱤᱧ ᱚᱱᱠᱟ ᱵᱟᱹᱧ ᱫᱚᱦᱚᱭ ᱠᱷᱟᱹᱛᱤᱨ ᱛᱮ ᱚᱱᱠᱟ ᱵᱟᱭ ᱚᱡᱽ ᱵᱟᱲᱟᱭᱟ ᱚᱲᱟᱜ ᱨᱮᱫᱚ ᱱᱟᱦᱟᱜ᱾ ᱟᱨ ᱟᱡ ᱠᱟᱹᱠᱤ ᱛᱟᱠᱚᱣᱟᱜ ᱮ ᱪᱟᱞᱟᱣ ᱞᱮᱱᱠᱷᱟᱱ ᱫᱚ ᱡᱷᱚᱛᱚᱭ ᱛᱟᱦᱟᱸᱲ ᱵᱤᱦᱟᱹᱲ ᱪᱟᱵᱟᱭᱟ, ᱢᱤᱫ ᱫᱤᱱ ᱨᱮᱜᱮ ᱛᱟᱯᱟᱜ ᱪᱟᱵᱟ ᱡᱚᱝᱟᱭ ᱡᱷᱚᱛᱚ᱾ ᱟᱨ ᱵᱟᱰᱟᱭ ᱜᱮᱭᱟ ᱚᱠᱟ ᱡᱤᱱᱤᱥ ᱚᱠᱟ ᱨᱮᱠᱚ ᱞᱟᱜᱟᱣ ᱟᱠᱚ, ᱢᱟᱱᱮ ᱢᱚᱥᱠᱟᱨᱟ ᱚᱠᱟ ᱨᱮᱠᱚ ᱞᱟᱜᱟᱣ ᱟᱠᱚ, ᱟᱭᱞᱟᱭᱱᱟᱨ ᱚᱠᱟ ᱨᱮᱠᱚ ᱞᱟᱜᱟᱣ ᱟᱠᱚ, ᱟᱭᱵᱨᱳ ᱚᱠᱟ ᱨᱮᱠᱚ ᱟᱭᱵᱨᱳᱜ ᱟᱠᱚ, ᱞᱤᱯᱤᱥᱴᱤᱠᱚᱜᱼᱟ ᱠᱚ, ᱟᱭᱥᱮᱰᱳ ᱯᱷᱮᱰᱳ ᱡᱷᱚᱛᱚᱱᱟᱜ ᱮ ᱵᱟᱲᱟᱭᱟᱭ᱾ ᱛᱚ ᱜᱤᱫᱽᱨᱟᱹ ᱠᱷᱚᱱ ᱪᱤᱠᱟᱹᱛᱮ ᱵᱟᱲᱟᱭᱟᱭ? ᱥᱮ ᱢᱳᱵᱟᱭᱤᱞ ᱠᱚᱨᱮ ᱧᱮᱞ ᱧᱮᱞ ᱛᱮ, ᱢᱟᱱᱮ ᱢᱳᱵᱟᱭᱤᱞ ᱠᱚᱨᱮ ᱦᱚᱸᱠᱚ ᱫᱮᱠᱷᱟᱣ ᱵᱟᱲᱟ ᱜᱮᱭᱟ, ᱚᱱᱟ ᱠᱚ ᱯᱟᱞᱮᱱ ᱧᱮᱞ ᱠᱟᱛᱮ ᱵᱟᱲᱟᱭ ᱠᱟᱜᱼᱟᱭ ᱚᱠᱟ ᱡᱤᱱᱤᱥ ᱚᱠᱟ ᱨᱮᱠᱚ ᱞᱟᱜᱟᱣ ᱟᱠᱚ᱾ ᱛᱚ ᱱᱚᱰᱮ ᱡᱚᱢ ᱡᱚᱢ ᱛᱩᱞᱩᱡ ᱟᱡ ᱤᱧ ᱥᱟᱯᱲᱟᱣ ᱜᱚᱫ ᱠᱟᱫᱮᱭᱟ ᱟᱨ ᱟᱡᱟᱜ ᱥᱠᱩᱞ ᱠᱚ, ᱢᱟᱱᱮ ᱴᱤᱯᱷᱤᱱ ᱵᱚᱠᱥ ᱠᱚ ᱟᱨ ᱟᱡᱟᱜ ᱵᱚᱦᱤ ᱠᱚ, ᱚᱱᱟ ᱠᱚᱦᱚᱧ ᱥᱟᱢᱴᱟᱣ ᱜᱚᱫ ᱟᱫᱮᱭᱟ᱾ ᱟᱡ ᱪᱮᱫ ᱪᱮᱫ ᱵᱚᱦᱤ ᱤᱫᱤᱭᱟᱭ ᱚᱱᱟ ᱠᱚ᱾ ᱛᱚ ᱢᱟᱱᱮ ᱢᱮᱛᱟᱭ ᱠᱷᱟᱱ ᱫᱚ ᱵᱮᱥ ᱜᱤᱫᱽᱨᱟᱹ ᱞᱮᱠᱟ ᱢᱤᱢᱤᱫ ᱫᱤᱱ ᱫᱚ ᱤᱭᱟᱹᱜ ᱜᱮᱭᱟ, ᱟᱨ ᱚᱠᱟ ᱦᱤᱞᱳᱜ ᱥᱚᱠᱛᱚ ᱟᱹᱲᱤᱥ ᱟᱛᱮᱢ ᱵᱮᱨᱮᱫ ᱦᱚᱪᱚ ᱠᱟᱭᱟ, ᱢᱟᱱᱮ ᱯᱩᱨᱟᱹ ᱫᱩᱠ ᱠᱚᱣᱟᱭ᱾ ᱤᱱᱟᱹ ᱦᱤᱞᱳᱜ ᱫᱚ ᱡᱟᱦᱟᱸ ᱛᱤᱱᱟᱹᱜ ᱮᱢ ᱢᱮᱛᱟᱭᱟ ᱡᱷᱚᱛᱚ ᱨᱮᱜᱮ ᱨᱟᱜ ᱟᱢᱟᱭ ᱟᱨ ᱪᱮᱫ ᱠᱟᱛᱷᱟ ᱦᱚᱸ ᱵᱟᱭ ᱟᱸᱡᱚᱢ ᱛᱟᱢᱟᱭ᱾ ᱟᱨ ᱡᱷᱚᱛᱚ ᱜᱤᱫᱽᱨᱟᱹ ᱜᱮ ᱯᱟᱞᱮᱱ ᱥᱮᱛᱟᱜ ᱥᱮᱛᱟᱜ ᱨᱮᱫᱚ ᱡᱟᱹᱯᱤᱫ ᱥᱟᱱᱟ ᱠᱚᱣᱟ ᱥᱮ ᱵᱮᱨᱮᱫ ᱠᱟᱛᱮᱢ ᱵᱷᱮᱡᱟ ᱠᱚ ᱠᱷᱟᱱ ᱫᱚ ᱚᱱᱠᱟᱜ ᱜᱮᱭᱟ ᱠᱚ᱾ ᱟᱨ ᱵᱤᱴᱤ ᱦᱚᱸ ᱚᱱᱠᱟ ᱠᱟᱹᱡ ᱮ ᱡᱟᱹᱨᱤ ᱜᱮᱭᱟᱭ᱾ ᱛᱚ ᱛᱮᱦᱮᱧ ᱫᱚ ᱦᱟᱸᱜ ᱢᱟᱹᱞᱤᱥ ᱵᱟᱲᱟ ᱟᱠᱟᱫᱟᱹᱧ ᱵᱚᱦᱚᱜ ᱠᱚ, ᱵᱚᱦᱚᱜ ᱠᱚᱧ ᱚᱨ ᱵᱟᱲᱟ ᱟᱠᱟᱫ ᱛᱟᱭᱟ, ᱡᱟᱸᱜᱟ ᱛᱤ ᱠᱚᱧ ᱢᱟᱹᱞᱤᱥ ᱵᱟᱲᱟ ᱟᱠᱟᱫ ᱛᱟᱭᱟ᱾ ᱚᱱᱟ ᱪᱤᱠᱟᱹ ᱠᱟᱹᱡ ᱯᱷᱨᱮᱥ ᱜᱮ ᱯᱟᱞᱮᱱᱮ ᱵᱩᱡᱷᱟᱹᱣ ᱠᱮᱜᱼᱟᱭ, ᱟᱫᱚ ᱚᱱᱠᱟ ᱫᱚ ᱵᱟᱭ ᱨᱟᱜᱮᱜᱼᱟ᱾ ᱟᱨ ᱛᱮᱦᱮᱧ ᱫᱚ ᱟᱡ ᱛᱮᱜᱮᱧ, ᱟᱡ ᱡᱟᱦᱟᱸ ᱞᱮᱠᱟ ᱤᱪᱪᱷᱟᱹ ᱠᱮᱜᱼᱟ ᱚᱱᱠᱟ ᱜᱤᱧ ᱠᱚᱨᱟᱣ ᱦᱚᱪᱚ ᱟᱫᱮᱭᱟ᱾ ᱟᱨ ᱢᱤᱢᱤᱫ ᱫᱤᱱ ᱫᱚ ᱴᱟᱭᱤᱢ ᱠᱚᱢ ᱛᱟᱦᱮᱱᱟ, ᱚᱱᱟ ᱠᱷᱟᱹᱛᱤᱨ ᱛᱮ ᱟᱡᱟᱜ ᱥᱟᱫᱷᱤᱱ ᱛᱮ ᱵᱟᱹᱧ ᱠᱚᱨᱟᱣ ᱦᱚᱪᱚᱣᱟᱭᱟ, ᱢᱟᱱᱮ ᱦᱚᱞᱚ ᱦᱚᱪᱚᱭᱟᱹᱧ, ᱞᱚᱜᱚᱱᱮᱭᱟᱹᱧ, ᱫᱮ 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 ᱫᱟᱹᱛᱟᱹᱱᱤ ᱜᱚᱫᱚᱜ ᱢᱮ, ᱫᱮ ᱫᱮ ᱫᱮᱧ ᱦᱩᱛᱩᱢ ᱜᱚᱫ ᱢᱮᱭᱟ, ᱫᱮ ᱡᱟᱸᱜᱟ ᱠᱚ ᱛᱤ ᱠᱚ ᱟᱹᱨᱩᱵ ᱛᱚᱨᱟ ᱛᱚᱨᱟ᱾ ᱟᱨ ᱡᱚᱢ ᱦᱚᱸ ᱟᱠᱷᱟᱭ ᱢᱩᱠᱷᱟᱭᱤᱧ ᱡᱚᱢ ᱦᱚᱪᱚ ᱜᱚᱫᱮᱭᱟ ᱞᱚᱜᱚᱱ ᱞᱚᱜᱚᱱ, ᱞᱚᱜᱚᱱ ᱞᱚᱜᱚᱱ ᱵᱟᱢ ᱡᱚᱢ ᱫᱟᱲᱮᱭᱟᱜ ᱠᱟᱱᱟ, ᱫᱷᱟᱠᱟ ᱫᱷᱩᱠᱤ ᱟᱛᱮᱧ ᱡᱚᱢ ᱦᱚᱪᱚᱭᱟ᱾ ᱛᱚ ᱟᱡ ᱦᱚᱸᱭ ᱮᱫᱽᱨᱮᱜ ᱜᱮᱭᱟ, ᱥᱮᱛᱟᱜ ᱥᱮᱛᱟᱜ ᱨᱮ ᱠᱟᱹᱡ ᱵᱮᱥ ᱵᱟᱭ ᱵᱩᱡᱷᱟᱹᱣᱟ, ᱱᱟᱛᱮ ᱡᱟᱹᱯᱤᱫ ᱦᱚᱸ ᱥᱟᱱᱟᱭᱟ, ᱟᱨ ᱚᱱᱠᱟᱢ ᱫᱷᱟᱠᱟ ᱫᱷᱩᱠᱤ ᱠᱷᱟᱱ ᱫᱚ ᱛᱟᱦᱩᱸᱭ ᱮᱫᱽᱨᱮ ᱪᱟᱵᱟᱜᱼᱟᱭ᱾ ᱟᱨ ᱛᱚ ᱱᱚᱝᱠᱟ ᱠᱟᱹᱡ ᱴᱟᱭᱤᱢ ᱛᱟᱦᱮᱱ ᱠᱷᱟᱱ ᱫᱚ, ᱚᱠᱟ ᱦᱤᱞᱳᱜ ᱴᱟᱭᱤᱢ ᱛᱟᱦᱮᱱᱟ ᱩᱱ ᱥᱚᱢᱚᱭᱤᱧ ᱥᱟᱯᱲᱟᱭᱟ, ᱩᱱᱟᱹᱜ ᱥᱚᱢᱚᱭ ᱫᱚ ᱚᱱᱠᱟ ᱵᱟᱭ ᱟᱹᱲᱤᱥᱚᱜᱼᱟᱭ᱾ ᱪᱮᱫᱟᱜ ᱥᱮ ᱟᱡ ᱦᱚᱸ ᱱᱤᱥᱛᱟᱹᱨ ᱥᱟᱺᱦᱤᱡ ᱮ ᱡᱚᱢᱟᱭ, ᱤᱧ ᱦᱚᱸ ᱵᱟᱹᱧ ᱫᱷᱚᱠᱟ ᱢᱩᱠᱤᱭᱮᱭᱟ᱾ ᱟᱨ ᱟᱡ ᱪᱮᱫ ᱞᱮᱠᱟ ᱵᱨᱟᱥ ᱥᱟᱱᱟᱭᱮᱭᱟ, ᱛᱤᱱᱟᱹᱜ ᱜᱷᱟᱹᱲᱤᱡ ᱠᱟᱛᱷᱟ ᱵᱟᱲᱟ ᱠᱟᱛᱮ, ᱴᱷᱮᱞᱟ, ᱢᱟᱱᱮ ᱰᱟᱸᱰᱟ ᱰᱷᱟᱠᱟ ᱠᱟᱛᱮ ᱛᱤᱸᱜᱩ ᱵᱟᱲᱟ ᱥᱟᱱᱟᱭᱮᱭᱟ, ᱚᱱᱟ ᱠᱚᱭ ᱛᱤᱸᱜᱩ ᱫᱟᱲᱮᱭᱟᱜᱼᱟ᱾ ᱟᱨ ᱞᱚᱜᱚᱱᱚᱜ ᱚᱠᱛᱚ ᱨᱮᱫᱚ ᱯᱩᱨᱟᱹ ᱦᱚᱞᱚ ᱠᱚᱪᱚᱭᱮᱭᱟᱹᱧ᱾ ᱛᱚ ᱱᱚᱜᱼᱚᱭ ᱧᱮᱞ ᱫᱟᱲᱮᱭᱟᱭ ᱠᱟᱱᱟ ᱪᱮᱫ ᱞᱮᱠᱟᱭ ᱪᱟᱞᱟᱜ ᱠᱟᱱᱟ᱾ ᱟᱨ ᱵᱮᱞᱴ ᱛᱮᱦᱮᱧ ᱱᱟᱦᱟᱜ ᱠᱩᱞᱤ ᱛᱟᱨᱟ ᱠᱚᱵᱤᱱ᱾ ᱫᱟᱜ ᱵᱩᱛᱩᱞ ᱧᱩᱨᱮᱱ ᱛᱟᱢ ᱫᱚ, ᱩᱱᱟᱹᱜ ᱡᱳᱨᱮᱢ ᱫᱚᱱ ᱠᱮᱜᱼᱟ᱾ ᱦᱟᱞᱟᱝ ᱢᱮ, ᱥᱟᱢᱵᱟᱣ ᱢᱮ᱾ ᱫᱚᱱᱮᱜᱼᱟ᱾ ᱵᱟᱭ ᱵᱟᱭ᱾ ᱛᱚ ᱵᱤᱴᱤ ᱥᱠᱩᱞ ᱵᱤᱫᱟᱹᱭ ᱵᱟᱲᱟ ᱠᱟᱛᱮ ᱫᱩᱥᱨᱟᱹ ᱛᱮ ᱤᱧᱟᱹᱜ ᱵᱟᱹᱠᱤ ᱠᱟᱹᱢᱤ ᱠᱚᱫᱚᱧ ᱮᱦᱚᱵ ᱠᱮᱫ ᱛᱤᱧᱟᱹ᱾ ᱟᱨ ᱡᱚᱛᱚ ᱠᱷᱚᱱᱟᱜ ᱢᱟᱲᱟᱝ ᱢᱟ ᱱᱟᱦᱟᱜ ᱵᱮᱰᱨᱩᱢ ᱠᱚᱜᱮ ᱠᱟᱹᱡ ᱥᱟᱢᱴᱟᱣ ᱵᱟᱲᱟ ᱦᱩᱭᱩᱜᱼᱟ, ᱛᱚ ᱪᱮᱫ ᱞᱮᱠᱟ ᱦᱟᱱᱛᱮ ᱱᱟᱛᱮ ᱪᱟᱵᱟ ᱟᱠᱟᱱᱟ ᱚᱱᱟ ᱠᱚ᱾ ᱟᱨ ᱡᱟᱦᱟᱸ ᱛᱤᱱᱟᱹᱜ ᱜᱮ ᱤᱧ ᱥᱟᱞᱟᱜ ᱡᱚᱲᱟᱣ ᱨᱮ ᱢᱮᱱᱟᱜ ᱯᱮᱭᱟ ᱦᱟᱣᱩᱥ ᱣᱟᱭᱤᱯᱷ ᱠᱚ, ᱟᱨ ᱢᱟᱱᱮ ᱢᱟᱞᱴᱤ ᱴᱟᱥᱠᱤᱝ ᱳᱢᱮᱱ ᱯᱮ ᱵᱮᱱᱟᱣ ᱟᱠᱟᱱᱟ, ᱢᱮᱱᱫᱚ ᱚᱞᱚᱜ ᱯᱟᱲᱦᱟᱣ ᱦᱚᱸᱯᱮ ᱚᱞᱚᱜ ᱯᱟᱲᱦᱟᱜ ᱠᱟᱱᱟ, ᱟᱨ ᱚᱲᱟᱜ ᱨᱮᱱᱟᱜ ᱠᱟᱹᱢᱤ ᱠᱟᱡᱽ ᱦᱚᱸᱯᱮ ᱛᱚᱨᱟᱣᱮᱫᱼᱟ ᱯᱮ, ᱜᱤᱫᱽᱨᱟᱹ ᱯᱤᱫᱽᱨᱟᱹ ᱦᱚᱸ ᱢᱮᱱᱟᱜ ᱠᱚ ᱛᱟᱯᱮᱭᱟ, ᱛᱚ ᱩᱱᱠᱩ ᱠᱚᱧ ᱢᱮᱛᱟ ᱟᱯᱮᱭᱟ, ᱢᱟᱱᱮ ᱟᱵᱚ ᱢᱤᱫᱴᱟᱝ ᱟᱹᱰᱤ ᱢᱟᱨᱟᱝ ᱠᱚᱢᱡᱩᱨᱤ ᱢᱮᱱᱟᱜ ᱛᱟᱵᱚᱱᱟ, ᱚᱱᱟ ᱦᱩᱭᱩᱜ ᱠᱟᱱᱟ ᱟᱵᱚ ᱥᱮ ᱥᱮᱞᱯᱷ ᱠᱨᱤᱴᱤᱥᱤᱡᱤᱢᱚᱜᱼᱟ ᱵᱚᱱ, ᱢᱟᱱᱮ ᱱᱤᱡᱮ ᱠᱮ ᱱᱤᱡᱮ ᱛᱮ ᱠᱚᱢ ᱵᱚᱱ ᱟᱸᱠᱟᱣ ᱟᱵᱚᱱ᱾ ᱥᱚᱵᱩ ᱵᱮᱲᱮ ᱟᱵᱚᱣᱟᱜ ᱢᱚᱱᱮ ᱨᱮ ᱱᱚᱝᱠᱟ ᱦᱤᱡᱩᱜᱼᱟ, ᱤᱧ ᱫᱟᱨᱟᱭ ᱛᱮ ᱱᱚᱣᱟ ᱵᱟᱭ ᱦᱩᱭᱩᱜᱼᱟ, ᱤᱧ ᱱᱚᱣᱟᱧ ᱜᱟᱹᱞᱛᱤᱭᱮᱜᱼᱟ, ᱱᱚᱣᱟᱧ ᱵᱷᱩᱞᱮᱜᱼᱟ, ᱤᱧ ᱞᱟᱭᱤᱯᱷ ᱨᱮ ᱱᱚᱣᱟ ᱱᱚᱣᱟᱧ ᱵᱷᱩᱞ ᱟᱠᱟᱫᱼᱟ, ᱱᱚᱣᱟ ᱠᱷᱟᱹᱛᱤᱨ ᱛᱮ ᱤᱧ ᱢᱟᱲᱟᱝ ᱛᱮ ᱵᱟᱹᱧ ᱢᱟᱲᱟᱝ ᱫᱟᱲᱮᱭᱟᱜ ᱠᱟᱱᱟ, ᱡᱩᱫᱤ ᱤᱧ ᱦᱩᱱᱟᱹᱝ ᱚᱱᱟ ᱠᱟᱹᱢᱤ ᱵᱟᱹᱧ ᱠᱟᱹᱢᱤ ᱠᱮᱭᱟ, ᱱᱤᱛᱚᱜ ᱛᱤᱱᱟᱹᱜ ᱵᱮᱥ ᱨᱤᱧ ᱛᱟᱦᱮᱸ ᱠᱚᱜᱼᱟ᱾ ᱛᱚ ᱥᱮᱞᱯᱷ ᱠᱨᱤᱴᱤᱥᱤᱡᱤᱢ ᱛᱮ ᱪᱮᱫ ᱪᱤᱠᱟᱹᱜᱼᱟ ᱥᱮ, ᱟᱵᱚᱣᱟᱜ ᱡᱟᱦᱟᱸ ᱠᱚᱱᱯᱷᱤᱰᱮᱱᱥ ᱛᱟᱦᱮᱱᱟ, ᱚᱱᱟ ᱰᱟᱣᱩᱱᱚᱜ ᱛᱟᱵᱚᱱᱟ᱾ ᱟᱨ ᱡᱟᱦᱟᱸ ᱦᱩᱭ ᱠᱟᱱᱟ ᱯᱟᱥᱴ ᱠᱚᱨᱮ, ᱚᱱᱟ ᱢᱟ ᱱᱟᱦᱟᱜ ᱵᱟᱵᱚ ᱴᱷᱤᱠ ᱨᱩᱣᱟᱹᱲ ᱫᱟᱲᱮᱭᱟᱜᱼᱟ᱾ ᱢᱮᱱᱠᱷᱟᱱ ᱚᱱᱟ ᱦᱚᱸ ᱵᱮᱥᱞᱮᱥ ᱥᱮᱞᱯᱷ ᱠᱨᱤᱴᱤᱥᱤᱡᱤᱢ ᱛᱮ ᱟᱵᱚᱣᱟᱜ ᱠᱚᱱᱯᱷᱤᱰᱮᱱᱥ ᱵᱚᱱ ᱰᱟᱣᱩᱱᱟ᱾ ᱛᱚ ᱥᱮᱞᱯᱷ ᱠᱚᱱᱯᱷᱤᱰᱮᱱᱥ ᱫᱚ ᱛᱤᱥ ᱨᱮᱦᱚᱸ ᱟᱞᱚᱯᱮ ᱰᱟᱣᱩᱱᱟ, ᱥᱮ ᱱᱤᱡᱮᱛᱮ ᱥᱮᱞᱯᱷ ᱠᱨᱤᱴᱤᱥᱤᱡᱤᱢ ᱟᱞᱚᱯᱮ ᱠᱨᱤᱴᱤᱥᱤᱡᱤᱢᱚᱜᱼᱟ᱾ ᱦᱚᱸ ᱞᱟᱹᱭ ᱯᱮ ᱠᱤ, ᱢᱟᱱᱮ ᱡᱷᱚᱛᱚ ᱡᱤᱱᱤᱥ ᱜᱮ ᱠᱚᱨᱟᱣ ᱞᱮᱠᱷᱟᱱ ᱫᱚ ᱤᱢᱯᱨᱩᱵᱷ ᱫᱚ ᱜᱟᱱᱚᱜ ᱜᱮᱭᱟ᱾ ᱡᱷᱚᱛᱚ ᱦᱚᱲ ᱜᱮᱠᱚ ᱤᱱᱴᱮᱞᱤᱡᱮᱱᱴᱟ, ᱚᱱᱟ ᱨᱮᱱᱟᱜ ᱪᱮᱫ ᱦᱚᱸ ᱢᱟᱱᱮ ᱵᱟᱹᱪᱩᱜ ᱟᱱᱟ᱾ ᱟᱨ ᱡᱟᱦᱟᱸᱭ ᱠᱚᱦᱚᱸ ᱤᱱᱴᱮᱞᱤᱡᱮᱱᱴ ᱢᱮᱱᱟᱜ ᱠᱚᱣᱟ, ᱩᱱᱠᱩ ᱦᱚᱸ ᱟᱠᱚ ᱢᱤᱫᱴᱟᱝ ᱯᱷᱤᱞᱰ ᱨᱮᱜᱮ, ᱟᱠᱚᱣᱟᱜ ᱯᱷᱤᱞᱰ ᱨᱮᱜᱮ ᱤᱱᱴᱮᱞᱤᱡᱮᱱᱴ ᱢᱮᱱᱟᱜ ᱠᱚᱣᱟ᱾ ᱩᱱᱤ ᱦᱚᱲ ᱢᱟᱱᱮ ᱢᱟᱞᱴᱤ ᱤᱱᱴᱮᱞᱤᱡᱮᱱᱴ ᱫᱚ ᱵᱟᱝᱟ, ᱡᱷᱚᱛᱚ ᱠᱟᱹᱢᱤ ᱨᱮᱜᱮ ᱱᱟᱦᱟᱜ ᱩᱱᱤ ᱤᱱᱴᱮᱞᱤᱡᱮᱱᱴ ᱛᱟᱦᱮᱱᱟ, ᱚᱱᱠᱟ ᱫᱚ ᱵᱟᱝᱟ᱾ ᱛᱚ ᱟᱠᱚ ᱚᱠᱟ ᱯᱷᱤᱞᱰ ᱨᱮ ᱵᱮᱥᱴ ᱠᱚ ᱛᱟᱦᱮᱱᱟ, ᱚᱱᱟ ᱯᱷᱤᱞᱰ ᱨᱮᱜᱮ ᱩᱱᱠᱩ ᱤᱱᱴᱮᱞᱤᱡᱮᱱᱴ ᱠᱚ ᱛᱟᱦᱮᱱᱟ, ᱚᱱᱠᱟᱱ ᱠᱟᱛᱷᱟ ᱠᱟᱱᱟ᱾ ᱟᱨ ᱱᱚᱝᱠᱟ ᱩᱭᱦᱟᱹᱨ ᱯᱮ ᱠᱤ, ᱡᱟᱦᱟᱸ ᱡᱤᱱᱤᱥ ᱨᱮ ᱤᱧ ᱵᱮᱥᱴ ᱢᱤᱱᱟᱹᱧᱟ, ᱚᱱᱟ ᱨᱮᱢᱟ ᱱᱟᱦᱟᱜ ᱵᱮᱥᱴ ᱢᱤᱱᱟᱹᱧ ᱜᱮᱭᱟ᱾ ᱟᱨ ᱡᱩᱫᱤ ᱦᱚᱸ ᱚᱱᱟ ᱞᱟᱹᱜᱤᱫ ᱱᱤᱡᱮ ᱜᱮ ᱥᱟᱨᱦᱟᱣ ᱯᱮ ᱠᱤ ᱦᱚᱸ ᱤᱧ ᱱᱚᱣᱟ ᱡᱤᱱᱤᱥ ᱨᱮ ᱤᱧ ᱵᱮᱥᱴ ᱜᱤᱭᱟᱹᱧ᱾ ᱟᱨ ᱡᱟᱦᱟᱸ ᱡᱤᱱᱤᱥ ᱠᱚ ᱟᱯᱮᱭᱟᱜ ᱵᱟᱭ ᱦᱩᱭᱩᱜ ᱠᱟᱱᱟ, ᱚᱱᱟ ᱠᱚᱫᱚ ᱵᱟᱹᱭ ᱵᱟᱹᱭ ᱛᱮ ᱤᱢᱯᱨᱩᱵᱷ ᱞᱟᱹᱜᱤᱫ ᱪᱮᱥᱴᱟᱭ ᱯᱮ᱾ ᱪᱮᱥᱴᱟ ᱞᱮᱠᱷᱟᱱ ᱫᱚ ᱡᱷᱚᱛᱚ ᱡᱤᱱᱤᱥ ᱜᱮ ᱤᱢᱯᱨᱩᱵᱷᱚᱜᱼᱟ᱾ ᱛᱚ ᱥᱮᱞᱯᱷ ᱠᱨᱤᱴᱤᱥᱤᱡᱤᱢ ᱟᱛᱮ ᱱᱤᱡᱮ ᱠᱮ ᱢᱟᱱᱮ ᱱᱤᱡᱮᱨ ᱠᱚᱱᱯᱷᱤᱰᱮᱱᱥ ᱠᱮ ᱰᱟᱣᱩᱱ ᱚᱯᱮᱠᱠᱷᱟ ᱱᱤᱡᱮ ᱠᱮ ᱥᱟᱨᱦᱟᱣ ᱟᱛᱮ ᱱᱤᱡᱮᱨᱟᱜ ᱠᱚᱱᱯᱷᱤᱰᱮᱱᱥ ᱵᱟᱲᱦᱟᱣ ᱜᱮ ᱡᱷᱚᱛᱚ ᱠᱷᱚᱱᱟᱜ ᱢᱟᱨᱟᱝ ᱠᱟᱛᱷᱟ ᱠᱟᱱᱟ᱾ ᱟᱨ ᱱᱤᱱᱟᱹᱜ ᱦᱚᱸ ᱩᱭᱦᱟᱹᱨ ᱫᱚᱦᱚ ᱠᱟᱜ ᱯᱮ ᱠᱤ, ᱢᱟᱱᱮ ᱚᱠᱚᱭ ᱦᱚᱸ ᱛᱤᱥ ᱨᱮᱦᱚᱸ ᱵᱟᱭ ᱥᱟᱨᱦᱟᱣ ᱢᱮᱭᱟ, ᱱᱤᱡᱮ ᱠᱮ ᱱᱤᱡᱮᱛᱮ ᱥᱟᱨᱦᱟᱣ ᱦᱩᱭᱩᱜᱼᱟ᱾ ᱟᱨ ᱱᱤᱡᱮᱨᱟᱜ ᱡᱟᱦᱟᱸ ᱠᱳᱣᱟᱞᱤᱴᱤ ᱢᱮᱱᱟᱜᱼᱟ, ᱚᱱᱟ ᱫᱚ ᱵᱤᱞᱰ ᱦᱩᱭᱩᱜᱼᱟ᱾ ᱛᱚ ᱢᱤᱫ ᱫᱤᱱ ᱨᱮᱫᱚ ᱛᱤᱥ ᱨᱮᱦᱚᱸ ᱪᱮᱫ ᱦᱚᱸ ᱚᱱᱠᱟ ᱫᱚ ᱵᱟᱭ ᱦᱩᱭᱩᱜᱼᱟ᱾ ᱟᱨ ᱚᱱᱟ ᱫᱚ ᱵᱟᱹᱭ ᱵᱟᱹᱭ ᱛᱮᱜᱮ ᱤᱢᱯᱨᱩᱵᱷ ᱦᱩᱭᱩᱜᱼᱟ᱾ ᱟᱨ ᱢᱤᱫᱴᱟᱝ ᱠᱟᱛᱷᱟ ᱦᱚᱸ ᱱᱚᱣᱟ ᱦᱚᱸ ᱢᱮᱱ ᱥᱟᱱᱟᱧᱟ ᱠᱤ ᱟᱵᱚ ᱢᱟ ᱯᱷᱮᱢᱮᱞᱤ ᱵᱷᱤᱛᱤᱨ ᱨᱮᱵᱚᱱ ᱛᱟᱦᱮᱱ ᱠᱟᱱᱟ, ᱟᱹᱰᱤᱜᱟᱱ ᱫᱤᱱ ᱜᱮ ᱤᱱᱥᱤᱰᱮᱱᱴ ᱦᱩᱭᱩᱜᱼᱟ ᱟᱵᱚ ᱥᱟᱞᱟᱜ ᱯᱷᱮᱢᱮᱞᱤ ᱵᱷᱤᱛᱤᱨ ᱨᱮ᱾ ᱩᱱᱟᱹᱜ ᱜᱟᱱ ᱢᱮᱢᱵᱚᱨ ᱢᱮᱱᱟᱜ ᱵᱚᱱᱟ, ᱚᱠᱚᱭ ᱪᱚᱝ ᱫᱤᱱᱟᱹᱢ ᱦᱤᱞᱳᱜ ᱢᱟ ᱡᱚᱛᱚ ᱦᱚᱲ ᱫᱩᱞᱟᱹᱲ ᱫᱩᱞᱟᱹᱲ ᱢᱟ ᱵᱟᱠᱚ ᱨᱚᱲᱟᱢ ᱜᱮᱭᱟ᱾ ᱟᱨ ᱫᱤᱱᱟᱹᱢ ᱦᱤᱞᱳᱜ ᱢᱟ ᱟᱢ ᱢᱟ ᱢᱟᱱᱮ ᱴᱷᱤᱠ ᱦᱚᱸ ᱵᱟᱢ ᱠᱟᱹᱢᱤ ᱫᱟᱲᱮᱭᱟᱜᱼᱟ᱾ ᱯᱟᱨᱯᱷᱮᱠᱴ ᱫᱚ ᱛᱤᱥ ᱨᱮᱦᱚᱸ ᱵᱟᱢ ᱠᱟᱹᱢᱤ ᱫᱟᱲᱮᱭᱟᱜᱼᱟ᱾ ᱡᱟᱦᱟᱸ ᱡᱤᱱᱤᱥ ᱟᱢ ᱯᱨᱚᱛᱮᱠ ᱫᱤᱱ ᱰᱮᱞᱤ ᱣᱟᱨᱠ ᱛᱟᱢ, ᱚᱱᱟ ᱨᱮᱦᱚᱸ ᱢᱤᱢᱤᱫ ᱫᱤᱱ ᱫᱚ ᱵᱷᱩᱞ ᱩᱰᱩᱠᱚᱜᱼᱟ᱾ ᱪᱮᱫᱟᱜ ᱥᱮ ᱢᱟᱹᱱᱢᱤ ᱠᱟᱱᱟ ᱵᱚᱱ, ᱨᱚᱵᱚᱴ ᱫᱚ ᱵᱟᱝ ᱠᱟᱱᱟ ᱵᱚᱱ ᱡᱮ ᱥᱚᱵᱩᱫᱤᱱ ᱵᱷᱟᱜᱚ ᱢᱟᱯᱚ ᱦᱚᱸ ᱴᱷᱤᱠ ᱛᱟᱦᱮᱱ ᱛᱟᱵᱚᱱᱟ᱾ ᱟᱨ ᱥᱚᱵᱩᱫᱤᱱ ᱢᱟᱱᱮ ᱢᱚᱱᱮ ᱯᱮ ᱟᱵᱚ ᱦᱟᱣᱩᱥ ᱣᱟᱭᱤᱯᱷ ᱠᱟᱱᱟ ᱵᱚᱱ, ᱰᱮᱞᱤ ᱜᱮᱵᱚᱱ ᱪᱚᱸᱫᱟ ᱵᱟᱥᱟᱝᱮᱜᱼᱟ ᱵᱚᱱ, ᱛᱚ ᱫᱤᱱ ᱦᱤᱞᱳᱜ ᱜᱮ ᱠᱳᱣᱟᱞᱤᱴᱤ ᱠᱳᱣᱟᱱᱴᱤᱴᱤ ᱡᱷᱚᱛᱚᱱᱟᱜ ᱴᱷᱤᱠ ᱛᱟᱦᱮᱱᱟ ᱢᱮᱱᱛᱮ ᱠᱟᱛᱷᱟ ᱵᱟᱝ ᱠᱟᱱᱟ᱾ ᱚᱠᱟ ᱦᱤᱞᱳᱜ ᱫᱚ ᱦᱚᱨᱚᱵᱚᱨᱚ ᱛᱮ ᱩᱛᱩ ᱦᱚᱸ ᱡᱟᱞᱟᱫ ᱜᱚᱫᱚᱜ ᱜᱮᱭᱟ, ᱚᱠᱟ ᱦᱤᱞᱳᱜ ᱫᱚ ᱵᱩᱞᱩᱝ ᱦᱚᱸ ᱠᱷᱟᱨᱟ ᱜᱚᱫᱚᱜ ᱜᱮᱭᱟ, ᱚᱠᱟ ᱦᱤᱞᱳᱜ ᱫᱚ ᱥᱟᱥᱟᱝ ᱦᱚᱸ ᱰᱷᱮᱨ ᱜᱚᱫᱚᱜ ᱜᱮᱭᱟ, ᱚᱠᱟ ᱦᱤᱞᱳᱜ ᱫᱚ ᱨᱟᱥᱮᱢ ᱪᱟᱰᱟᱞ ᱪᱩᱰᱩᱞᱮᱢ ᱨᱟᱥᱮ ᱜᱚᱫ ᱠᱟᱜ ᱜᱮᱭᱟ᱾ ᱢᱟᱱᱮ ᱦᱟᱱᱟ ᱱᱟᱣᱟ ᱡᱤᱱᱤᱥ ᱛᱟᱦᱮᱱ ᱜᱮᱭᱟ᱾ ᱟᱨ ᱵᱷᱟᱹᱵᱤ ᱯᱮ ᱚᱱᱠᱟ ᱟᱵᱚ ᱢᱟ ᱯᱟᱨᱯᱷᱮᱠᱴ, ᱡᱟᱦᱟᱸ ᱡᱤᱱᱤᱥ ᱯᱟᱨᱯᱷᱮᱠᱥᱚᱱ ᱟᱞᱚᱯᱮ ᱠᱷᱚᱡᱚᱜᱼᱟ ᱛᱤᱥ ᱨᱮᱦᱚᱸ, ᱚᱱᱠᱟ ᱫᱚ ᱦᱩᱭᱩᱜ ᱜᱮᱭᱟ, ᱢᱟᱹᱱᱢᱤ ᱢᱟᱛᱨᱟ ᱜᱮ ᱵᱷᱩᱞ ᱫᱚ ᱦᱩᱭᱩᱜ ᱜᱮᱭᱟ᱾ ᱛᱚ ᱯᱚᱨᱤᱵᱟᱨ ᱵᱷᱤᱛᱤᱨ ᱨᱮᱱᱟᱜ ᱨᱚᱲ ᱨᱚᱯᱚᱲ ᱤᱫᱤᱭᱟᱛᱮ ᱢᱤᱢᱤᱫ ᱡᱚᱠᱷᱟ ᱟᱵᱚ ᱟᱹᱰᱤ ᱡᱳᱨ ᱰᱤᱯᱨᱮᱥᱚᱱ ᱴᱮᱱᱥᱚᱱ ᱛᱮᱵᱚᱱ ᱪᱟᱞᱟᱜ ᱟᱵᱚᱱ᱾ ᱟᱨ ᱢᱤᱢᱤᱫ ᱡᱚᱠᱷᱟ ᱨᱟᱹᱜᱤ ᱱᱚᱝᱠᱟ ᱦᱚᱸ ᱰᱷᱮᱨᱚᱜᱼᱟ, ᱚᱱᱟ ᱨᱟᱹᱜᱤ ᱚᱠᱛᱚ ᱨᱮ ᱪᱮᱫ ᱚᱠᱚᱭ ᱪᱚᱝ ᱪᱮᱫ ᱵᱚᱱ ᱢᱮᱱ ᱜᱚᱫ ᱟᱭᱟ, ᱵᱟᱝ ᱪᱮᱫ ᱠᱟᱹᱢᱤ ᱪᱚᱝ ᱚᱱᱠᱟᱱᱟᱜ ᱵᱚᱱ ᱰᱤᱥᱤᱥᱚᱱ ᱵᱚᱱ ᱦᱟᱛᱟᱣ ᱜᱚᱫᱟ, ᱡᱟᱦᱟᱸ ᱠᱤ ᱯᱚᱨᱚᱵᱚᱨᱛᱤ ᱞᱟᱭᱤᱯᱷ ᱨᱮ ᱟᱵᱚ ᱟᱹᱰᱤ ᱡᱳᱨ ᱵᱷᱳᱜᱟᱣ ᱦᱩᱭ ᱟᱵᱚᱱᱟ᱾ ᱟᱫᱚ ᱡᱟᱦᱟᱸ ᱛᱤᱥᱚᱜ ᱜᱮᱯᱮ ᱨᱟᱹᱜᱤ ᱟᱹᱲᱤᱥᱚᱜᱼᱟ ᱯᱮ, ᱢᱟᱱᱮ ᱨᱟᱹᱜᱤ ᱟᱹᱲᱤᱥ ᱚᱠᱛᱚ ᱨᱮ ᱪᱮᱫ ᱦᱚᱸ ᱰᱤᱥᱤᱥᱚᱱ ᱟᱞᱚᱯᱮ ᱦᱟᱛᱟᱣᱟ, ᱵᱚᱨᱚᱝ ᱩᱭᱦᱟᱹᱨ ᱟᱹᱪᱩᱨ ᱠᱟᱛᱮ ᱛᱟᱭᱚᱢ ᱛᱮ ᱢᱟᱱᱮ ᱰᱤᱥᱤᱥᱚᱱ ᱦᱟᱛᱟᱣ ᱯᱮ, ᱛᱤᱱ ᱥᱚᱢᱚᱭ ᱟᱯᱮᱭᱟᱜ ᱢᱟᱭᱤᱱᱰ ᱠᱩᱞ ᱛᱟᱦᱮᱱᱟ᱾ ᱟᱨ ᱚᱱᱟ ᱢᱟ ᱢᱟᱱᱮ ᱱᱚᱝᱠᱟ ᱵᱷᱟᱹᱵᱤ ᱯᱮ ᱠᱤ ᱚᱱᱟ ᱨᱟᱹᱜᱤ ᱜᱮ ᱟᱵᱚᱭ ᱠᱚᱱᱴᱨᱳᱞᱮᱫ ᱵᱚᱱᱟᱭ, ᱟᱵᱚ ᱫᱚ ᱟᱡ ᱵᱟᱵᱚ ᱠᱚᱱᱴᱨᱳᱞᱮ ᱠᱟᱱᱟ, ᱟᱵᱚ ᱟᱡ ᱮ ᱠᱚᱱᱴᱨᱳᱞᱮᱫ ᱵᱚᱱᱟ᱾ ᱛᱚ ᱥᱚᱵᱩ ᱵᱮᱲᱮ ᱩᱭᱦᱟᱹᱨ ᱯᱮ ᱠᱤ ᱦᱚᱲ ᱠᱟᱹᱱᱟᱹᱧ, ᱤᱧᱟᱹᱜ ᱜᱟᱹᱞᱛᱤ ᱦᱩᱭᱩᱜ ᱜᱮᱭᱟ ᱟᱨ ᱦᱚᱲ ᱦᱚᱸᱠᱚ ᱨᱚᱲᱤᱧ ᱜᱮᱭᱟ, ᱟᱨ ᱚᱱᱟ ᱠᱷᱟᱹᱛᱤᱨ ᱛᱮ ᱡᱮ ᱤᱧᱟᱹᱜ ᱞᱟᱭᱤᱯᱷ ᱤᱧᱤᱧ ᱵᱚᱨᱵᱟᱫᱟ ᱠᱤ ᱢᱤᱫᱴᱟᱝ ᱵᱷᱩᱞ ᱰᱤᱥᱤᱥᱚᱱ ᱦᱟᱛᱟᱣ ᱛᱮ ᱤᱧ ᱞᱟᱭᱤᱯᱷ ᱥᱟᱨᱟᱧ ᱚᱱᱟ ᱨᱮᱱᱟᱜ ᱯᱚᱥᱪᱟᱛᱟᱯᱟᱹᱧ, ᱚᱱᱟ ᱵᱚᱫᱚᱞ ᱛᱮ ᱤᱧᱟᱹᱜ ᱚᱠᱟ ᱜᱟᱹᱞᱛᱤ ᱢᱮᱱᱟᱜᱼᱟ, ᱚᱠᱟ ᱠᱟᱹᱢᱤ ᱢᱮᱱᱟᱜᱼᱟ, ᱚᱱᱟ ᱵᱚᱨᱚᱝ ᱤᱧ ᱤᱢᱯᱨᱩᱵᱷᱟ᱾ ᱟᱨ ᱠᱷᱟᱥ ᱠᱚᱨᱮ ᱡᱟᱦᱟᱸ ᱟᱵᱚᱣᱟᱜ ᱥᱮᱞᱯᱷ ᱤᱢᱯᱨᱩᱵᱷᱢᱮᱱᱴ ᱦᱩᱭᱩᱜᱼᱟ, ᱡᱟᱦᱟᱸ ᱫᱟᱨᱟᱭ ᱛᱮ ᱟᱵᱚ ᱡᱟᱦᱟᱱᱟᱜ ᱵᱮᱱᱤᱯᱷᱤᱴ ᱵᱚᱱ ᱧᱟᱢᱟᱵᱚᱱ, ᱟᱨ ᱚᱱᱟ ᱫᱚ ᱚᱱᱞᱤ ᱟᱵᱚ ᱞᱟᱹᱜᱤᱫ ᱜᱮ ᱦᱩᱭ ᱠᱚᱜᱼᱟ, ᱚᱱᱠᱟᱱᱟᱜ ᱠᱟᱹᱢᱤ ᱦᱚᱨᱟ ᱠᱚᱫᱚ ᱱᱤᱦᱟᱹᱛ ᱵᱚᱱ ᱠᱚᱨᱟᱣ ᱢᱟ᱾ ᱟᱨ ᱡᱟᱦᱟᱸ ᱛᱤᱱᱟᱹᱜ ᱛᱮ ᱢᱟᱱᱮ ᱱᱤᱡᱮᱨ ᱯᱷᱟᱭᱱᱮᱱᱥᱤᱭᱟᱞᱤ ᱡᱟᱦᱟᱱᱟᱜ ᱤᱭᱟᱹ ᱛᱟᱵᱚᱱ, ᱚᱱᱟ ᱦᱚᱸ ᱵᱚᱱ ᱠᱚᱱᱴᱨᱳᱞ, ᱟᱵᱚᱣᱟᱜ ᱛᱤᱨᱮ ᱛᱟᱦᱮᱱ ᱛᱟᱵᱚᱱ ᱢᱟ, ᱱᱤᱡᱮᱨ ᱦᱟᱛ ᱨᱮ ᱠᱤᱪᱷᱤ ᱤᱱᱠᱚᱢ ᱛᱟᱦᱮᱱ ᱛᱟᱵᱚᱱ ᱢᱟ, ᱚᱱᱠᱟᱱᱟᱜ ᱠᱚᱫᱚ ᱵᱚᱱ ᱠᱟᱹᱢᱤ ᱢᱟᱜᱮ᱾ ᱛᱚ ᱟᱹᱰᱤᱜᱟᱱ ᱠᱟᱛᱷᱟ ᱢᱮᱢᱮᱱ ᱥᱟᱱᱟᱧ ᱜᱮᱭᱟ, ᱢᱮᱱᱠᱷᱟᱱ ᱵᱟᱹᱧ ᱢᱮᱱᱮᱫ ᱛᱟᱵᱚᱱᱟ᱾ ᱟᱨ ᱛᱮᱦᱮᱧᱟᱜ ᱫᱤᱱᱚᱪᱚᱨᱡᱟ ᱫᱚ ᱤᱧᱟᱹᱜ ᱫᱚ ᱱᱚᱜᱼᱚᱭ ᱯᱮ ᱧᱮᱞ ᱫᱟᱲᱮ ᱠᱮᱜᱼᱟ ᱵᱷᱤᱰᱤᱭᱳ ᱪᱤᱛᱟᱹᱨ ᱨᱮ ᱡᱟᱦᱟᱸ ᱞᱮᱠᱟ ᱛᱟᱦᱮᱸ ᱠᱟᱱᱟ, ᱤᱱᱠᱟᱹ ᱛᱟᱦᱮᱸ ᱠᱟᱱᱟ᱾ ᱛᱚ ᱡᱷᱚᱛᱚ ᱵᱷᱤᱰᱤᱭᱳ ᱢᱟ ᱠᱮᱯᱪᱟᱨ ᱵᱟᱭ ᱜᱟᱱᱚᱜᱼᱟ᱾ ᱛᱚ ᱡᱟᱦᱟᱸ ᱛᱤᱱᱟᱹᱜ ᱜᱮ ᱟᱯᱮ ᱥᱟᱞᱟᱜ ᱤᱧ ᱥᱮᱭᱟᱨᱮᱜᱼᱟ, ᱟᱥᱟᱭᱮᱫ ᱟᱹᱧ ᱟᱯᱮ ᱠᱚ ᱤᱧ ᱥᱟᱞᱟᱜ ᱡᱚᱲᱟᱣ ᱨᱮᱯᱮ ᱛᱟᱦᱮᱱ ᱠᱟᱱᱟ ᱟᱨ ᱨᱤᱞᱮᱴ ᱫᱟᱲᱮᱭᱟᱜ ᱠᱟᱱᱟ ᱯᱮ, ᱪᱮᱫᱟᱜ ᱥᱮ ᱡᱷᱚᱛᱚ ᱦᱟᱣᱩᱥ ᱣᱟᱭᱤᱯᱷᱟᱜ ᱜᱮ ᱥᱚᱢᱟᱱ ᱜᱮ ᱛᱟᱵᱚᱱᱟ ᱞᱟᱭᱤᱯᱷ ᱫᱚ, ᱚᱠᱚᱭᱟᱜ ᱦᱚᱸ ᱠᱚᱢ ᱵᱮᱥᱤ ᱫᱚ ᱵᱟᱝ᱾ ᱦᱚᱸ ᱛᱷᱚᱲᱟ ᱵᱚᱦᱚᱛ ᱱᱟᱦᱟᱜ ᱠᱟᱹᱡ ᱪᱩᱞᱩᱝ ᱯᱚᱨᱤᱵᱮᱥ ᱤᱫᱤ ᱠᱟᱛᱮ ᱵᱚᱫᱚᱞ ᱠᱚᱜᱼᱟ, ᱵᱟᱝᱠᱷᱟᱱ ᱚᱠᱚᱭᱟᱜ ᱠᱟᱹᱴᱤᱡ ᱠᱟᱹᱢᱤ ᱰᱷᱮᱨ ᱜᱮ ᱛᱟᱦᱮᱱᱟ, ᱚᱠᱚᱭᱟᱜ ᱫᱚ ᱠᱟᱹᱡ ᱠᱚᱢ ᱜᱮ ᱛᱟᱦᱮᱱᱟ, ᱢᱮᱱᱠᱷᱟᱱ ᱡᱷᱚᱛᱚ ᱦᱚᱲᱟᱜ ᱛᱷᱤᱝᱠᱤᱝ ᱜᱮ ᱯᱨᱟᱭ ᱥᱚᱢᱟᱱ ᱛᱟᱦᱮᱱ ᱛᱟᱵᱚᱱᱟ᱾ ᱛᱚᱵᱮ ᱛᱮᱦᱮᱧᱟᱜ ᱵᱷᱤᱰᱤᱭᱳ ᱨᱮ ᱟᱯᱮ ᱠᱚ ᱤᱧ ᱥᱟᱞᱟᱜ ᱡᱚᱲᱟᱣ ᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱟᱯᱮ ᱦᱚᱸ ᱤᱧ ᱥᱟᱞᱟᱜ ᱡᱚᱲᱟᱣ ᱨᱮᱜᱮ ᱛᱟᱦᱮᱱ ᱯᱮ᱾ ᱟᱨ ᱱᱚᱝᱠᱟ ᱤᱪᱪᱷᱟᱭᱮᱫ ᱟᱹᱧ ᱠᱤ ᱠᱚᱱᱴᱤᱱᱤᱭᱩ ᱵᱷᱤᱰᱤᱭᱳᱧ ᱟᱹᱜᱩᱭᱟ ᱢᱮᱱᱛᱮ᱾ ᱛᱚ ᱮᱠᱡᱟᱢ ᱠᱚᱦᱚᱸ ᱥᱮᱴᱮᱨ ᱦᱮᱡ ᱮᱱᱟ, ᱢᱮᱱᱠᱷᱟᱱ ᱪᱷᱩᱴᱟᱹᱣ ᱠᱟᱱᱟ ᱵᱚᱱ, ᱪᱷᱩᱴᱟᱹᱣ ᱫᱚ ᱱᱟᱦᱟᱜ ᱧᱮᱞ ᱦᱩᱭᱩᱜᱼᱟ᱾ ᱟᱨ ᱚᱠᱟ ᱦᱤᱞᱳᱜ ᱮᱠᱡᱟᱢ ᱦᱩᱭᱩᱜᱼᱟ, ᱤᱱᱟᱹ ᱯᱚᱨᱮ ᱱᱟᱦᱟᱜ ᱞᱟᱹᱭ ᱟᱯᱮᱭᱟᱹᱧ ᱪᱮᱫ ᱞᱮᱠᱟ ᱪᱮᱫ ᱠᱚ ᱦᱩᱭᱮᱱᱟ᱾ ᱟᱨ ᱛᱮᱦᱮᱧᱟᱜ ᱵᱷᱤᱰᱤᱭᱳ ᱨᱮᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱥᱟᱹᱜᱩᱱ ᱡᱚᱦᱟᱨ᱾